ᱥᱟᱱᱟᱢ ᱠᱚ ᱡᱚᱦᱟᱨ᱾ ᱵᱤᱞᱟᱥᱨᱤ ᱴᱩᱰᱩ ᱚᱯᱷᱤᱥᱤᱭᱟᱞ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱟᱨᱚ ᱫᱚᱦᱲᱟ ᱛᱮ ᱱᱟᱣᱟ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ, ᱢᱤᱫᱴᱟᱝ ᱚᱞᱪᱤᱠᱤ ᱵᱤᱨᱳᱫᱷᱤ ᱧᱮᱧᱟᱢ ᱠᱮᱫᱮᱭᱟ᱾ ᱩᱱᱤ ᱫᱚᱭ ᱦᱩᱭᱩᱜ ᱠᱟᱱᱟ ᱨᱟᱢ ᱢᱳᱦᱚᱱ ᱢᱩᱨᱢᱩ᱾ ᱱᱟᱣᱟ ᱥᱟᱸᱫᱮᱥ 109 ᱪᱮᱱᱮᱞ ᱨᱮ ᱤᱱᱴᱟᱨᱵᱷᱤᱭᱩᱭ ᱮᱢᱮᱫ ᱛᱟᱦᱮᱸᱜᱼᱟ ᱟᱨ ᱚᱞᱪᱤᱠᱤ ᱵᱤᱨᱳᱫᱷ ᱨᱮ ᱟᱭᱢᱟ ᱠᱟᱛᱷᱟᱭ ᱨᱚᱲ ᱠᱮᱜᱼᱟ᱾ ᱟᱨ ᱚᱱᱟᱜᱮ ᱛᱟᱵᱚ ᱧᱮᱞ ᱯᱮ, ᱠᱟᱹᱴᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱫᱚ ᱤᱱᱟᱹ ᱯᱚᱨᱮ ᱠᱚᱱᱴᱤᱱᱤᱭᱩ ᱛᱟᱦᱮᱱ ᱯᱮ ᱱᱚᱣᱟ ᱵᱷᱤᱰᱤᱭᱳ ᱨᱮ᱾ ᱧᱮᱞ ᱢᱮ, ᱚᱠᱚᱭ ᱚᱞᱪᱤᱠᱤ ᱥᱚᱢᱚᱨᱛᱷᱚᱱ ᱣᱟᱞᱟ ᱠᱟᱱᱟ ᱠᱚ, ᱩᱱᱠᱩ ᱫᱚ ᱛᱨᱩᱴᱤ ᱫᱚ ᱵᱟᱠᱚ ᱧᱮᱞ ᱮᱫᱟ᱾ ᱴᱷᱤᱠ ᱜᱮᱭᱟ, ᱩᱱᱠᱩ ᱫᱚ ᱚᱞᱪᱤᱠᱤ ᱫᱚ ᱢᱤᱫᱴᱟᱝ ᱥᱟᱱᱛᱟᱞᱤ ᱵᱷᱟᱥᱟ ᱠᱚ ᱢᱮᱛᱟᱜ ᱠᱟᱱᱟ᱾ ᱢᱮᱱᱠᱷᱟᱱ ᱵᱷᱟᱥᱟ ᱟᱨ ᱞᱤᱯᱤ ᱫᱚ ᱡᱩᱫᱟᱹ ᱜᱮᱭᱟ᱾ ᱟᱪᱪᱷᱟ᱾ ᱵᱷᱟᱥᱟ ᱟᱭᱟᱜ ᱡᱟᱭᱜᱟ ᱨᱮ ᱦᱮᱱᱟᱜᱼᱟ, ᱡᱩᱜᱽ ᱦᱤᱞᱳᱜ ᱠᱷᱚᱱ ᱢᱮᱱᱟᱜᱼᱟ᱾ ᱟᱨ ᱞᱤᱯᱤ ᱫᱚ ᱞᱤᱯᱤ ᱠᱟᱱᱟ᱾ ᱞᱤᱯᱤ ᱫᱚ ᱢᱟᱱᱣᱟ ᱠᱩᱸᱫᱟᱹᱣᱟᱜ ᱠᱟᱱᱟ, ᱢᱟᱱᱣᱟ ᱜᱟᱲᱦᱟᱣᱟᱜ ᱠᱟᱱᱟ, ᱢᱟᱱᱣᱟ ᱵᱮᱱᱟᱣᱟᱜ ᱠᱟᱱᱟ᱾ ᱟᱫᱚ ᱚᱞᱪᱤᱠᱤ ᱥᱚᱢᱚᱨᱛᱷᱚᱱ ᱣᱟᱞᱟ ᱫᱚ, ᱩᱱᱠᱩ ᱫᱚ ᱞᱤᱯᱤ ᱜᱮ ᱵᱚᱞᱮ ᱵᱷᱟᱥᱟ ᱠᱚ ᱢᱮᱱ ᱦᱚᱪᱚᱣᱟᱜ ᱠᱟᱱᱟ᱾ ᱟᱪᱪᱷᱟ, ᱢᱚᱛᱞᱚᱵ ᱩᱱᱠᱩ ᱥᱚᱢᱚᱨᱛᱷᱚᱱ ᱵᱷᱤᱰᱤᱭᱳ ᱠᱞᱤᱯ ᱯᱮ ᱧᱮᱞ ᱠᱮᱫ ᱜᱮᱭᱟ᱾ ᱨᱟᱢ ᱢᱳᱦᱚᱱ ᱢᱩᱨᱢᱩ ᱪᱮᱫ ᱮ ᱢᱮᱢᱮᱱ ᱠᱟᱱᱟ? ᱩᱱᱤ ᱢᱮᱢᱮᱱ ᱠᱟᱱᱟᱭ ᱡᱮ ᱡᱟᱦᱟᱸ ᱚᱞᱪᱤᱠᱤ ᱥᱚᱢᱚᱨᱛᱷᱚᱱ ᱣᱟᱞᱟ ᱠᱚ, ᱩᱱᱠᱩ ᱫᱚ ᱚᱞᱪᱤᱠᱤ ᱨᱮ ᱛᱨᱩᱴᱤ ᱵᱟᱠᱚ ᱧᱮᱞᱮᱜᱼᱟ, ᱥᱮ ᱩᱱᱠᱩ ᱫᱚ ᱡᱟᱦᱟᱸ ᱚᱞᱪᱤᱠᱤ ᱠᱟᱱᱟ ᱚᱱᱟᱜᱮ ᱵᱷᱟᱥᱟ ᱠᱚ ᱢᱮᱱᱮᱜᱼᱟ ᱢᱮᱱᱛᱮ᱾ ᱟᱫᱚ ᱦᱚᱸᱜᱼᱚ ᱱᱚᱝᱠᱟᱱ ᱠᱚᱠᱞᱚ ᱫᱚ ᱪᱮᱫ ᱵᱚᱱ ᱢᱮᱛᱟ ᱠᱚᱣᱟ? ᱢᱟᱦᱟᱥᱚᱭ ᱠᱚ ᱞᱟᱹᱭᱚᱜᱚᱜᱼᱟ ᱟᱨ ᱦᱚᱸᱜᱼᱚ ᱱᱚᱝᱠᱟ ᱠᱚ ᱠᱟᱛᱷᱟᱭᱟ, ᱡᱟᱦᱟᱸ ᱠᱟᱛᱷᱟ ᱨᱮᱱᱟᱜ ᱢᱟᱱᱮ ᱪᱚᱴ ᱯᱷᱮᱰ ᱪᱮᱫ ᱦᱚᱸ ᱵᱟᱢ ᱵᱩᱡᱷᱟᱹᱣ ᱛᱟᱠᱚᱣᱟ᱾ ᱛᱮᱦᱮᱧ ᱤᱧ ᱵᱩᱡᱷᱟᱹᱣ ᱫᱟᱲᱮᱭᱟᱜ ᱠᱟᱱᱟ, ᱛᱮᱦᱮᱧ ᱥᱟᱱᱛᱟᱞ ᱯᱚᱨᱜᱚᱱᱟ ᱨᱮ ᱪᱮᱫᱟᱜ ᱱᱩᱱᱟᱹᱜ ᱚᱞᱚᱜ ᱯᱟᱲᱦᱟᱜ ᱨᱮᱠᱚ ᱛᱟᱭᱚᱢ ᱟᱠᱟᱱᱟ᱾ ᱛᱮᱦᱮᱧ ᱟᱞᱮ ᱯᱩᱨᱵᱤ ᱥᱤᱝᱵᱷᱩᱢ ᱨᱮ, ᱟᱞᱮ ᱯᱷᱟᱥᱴ ᱨᱮ ᱨᱟᱸᱪᱤ ᱢᱮᱱᱟᱜᱼᱟ, ᱥᱮᱠᱮᱱᱰ ᱨᱮ ᱯᱩᱨᱵᱤ ᱥᱤᱝᱵᱷᱩᱢ, ᱟᱨ ᱱᱩᱠᱩ ᱡᱟᱦᱟᱸ ᱥᱟᱱᱛᱟᱞ ᱯᱚᱨᱜᱚᱱᱟ ᱨᱮ ᱱᱩᱠᱩ 17 ᱱᱚᱢᱵᱚᱨ ᱨᱮ ᱢᱮᱱᱟᱜ ᱠᱚᱣᱟ᱾ ᱟᱨ ᱤᱧ ᱱᱩᱠᱩᱣᱟᱜ ᱡᱟᱦᱟᱸ ᱠᱟᱛᱷᱟ ᱵᱟᱛᱨᱟ ᱟᱸᱡᱚᱢ ᱠᱟᱛᱮ ᱥᱮ ᱱᱩᱠᱩᱣᱟᱜ ᱡᱟᱦᱟᱸ ᱢᱟᱱᱮ ᱞᱚᱡᱤᱠ ᱮᱢ ᱧᱮᱞ ᱛᱟᱠᱚᱣᱟ, ᱚᱱᱟ ᱨᱮᱜᱮ ᱠᱚ ᱵᱟᱲᱟᱭᱚᱜᱼᱟ ᱱᱩᱠᱩ ᱪᱮᱫ ᱞᱮᱠᱟᱱ ᱠᱚᱠᱞᱚ ᱦᱚᱲ ᱠᱟᱱᱟ ᱠᱚ, ᱛᱤᱱᱟᱹᱜ ᱵᱚᱠᱟ ᱦᱚᱲ ᱠᱟᱱᱟ ᱠᱚ᱾ ᱟᱠᱚ ᱜᱮ ᱵᱟᱠᱚ ᱴᱷᱤᱠᱟᱹ ᱫᱟᱲᱮᱭᱟᱜ ᱠᱟᱱᱟ ᱞᱤᱯᱤ ᱟᱨ ᱵᱷᱟᱥᱟ ᱨᱮ ᱰᱤᱯᱷᱟᱨᱮᱱᱴ ᱪᱮᱫ ᱢᱮᱱᱟᱜᱼᱟ᱾ ᱚᱱᱟ ᱠᱷᱟᱹᱛᱤᱨ ᱛᱮ ᱛᱮᱦᱮᱧ ᱚᱞᱪᱤᱠᱤ ᱵᱤᱨᱳᱫᱷ ᱨᱮ ᱜᱚᱴᱟ ᱫᱩᱢᱠᱟ ᱵᱟᱡᱟᱨ ᱨᱮᱠᱚ ᱫᱟᱬᱟ ᱟᱹᱪᱩᱨᱮᱜᱼᱟ ᱥᱮ ᱜᱚᱴᱟ ᱠᱚ ᱨᱮᱞᱤ ᱠᱮᱜᱼᱟ᱾ ᱱᱚᱣᱟ ᱵᱟᱝ ᱠᱚ ᱵᱩᱡᱷᱟᱹᱣ ᱞᱮᱱ ᱛᱟᱦᱮᱸᱜᱼᱟ ᱡᱮ ᱚᱞᱪᱤᱠᱤ ᱫᱚ ᱢᱤᱫᱴᱟᱝ ᱥᱠᱨᱤᱯᱴ ᱠᱟᱱᱟ ᱥᱮ ᱞᱤᱯᱤ ᱠᱟᱱᱟ ᱢᱮᱱᱛᱮ, ᱚᱱᱟ ᱫᱚ ᱵᱟᱠᱚ ᱵᱩᱡᱽ ᱞᱮᱜᱼᱟ᱾ ᱟᱠᱚ ᱫᱚᱠᱚ ᱢᱚᱱᱮ ᱞᱮᱜᱼᱟ ᱡᱮ ᱚᱞᱪᱤᱠᱤ ᱫᱚ ᱢᱤᱫᱴᱟᱝ ᱵᱷᱟᱥᱟ ᱠᱟᱱᱟ, ᱚᱱᱟ ᱠᱷᱟᱹᱛᱤᱨ ᱛᱮ ᱜᱚᱴᱟ ᱫᱩᱢᱠᱟ ᱵᱟᱡᱟᱨ ᱠᱚ ᱵᱤᱨᱳᱫᱷ ᱟᱹᱪᱩᱨ ᱠᱮᱜᱼᱟ᱾ ᱟᱨ ᱱᱩᱠᱩ ᱦᱚᱲ ᱛᱮᱦᱮᱧ ᱠᱚ ᱢᱮᱢᱮᱱ ᱠᱟᱱᱟ ᱡᱮ ᱡᱟᱦᱟᱸᱭ ᱚᱞᱪᱤᱠᱤ ᱥᱚᱢᱚᱨᱛᱷᱚᱱ ᱣᱟᱞᱟ ᱠᱟᱱᱟ ᱠᱚ, ᱩᱱᱠᱩ ᱫᱚ ᱚᱞᱪᱤᱠᱤ ᱫᱚ ᱵᱷᱟᱥᱟ ᱠᱚ ᱢᱮᱛᱟᱜ ᱠᱟᱱᱟ᱾ ᱚᱠᱚᱭ ᱚᱞᱪᱤᱠᱤ ᱣᱟᱞᱟ ᱵᱷᱟᱥᱟ ᱠᱚ ᱢᱮᱱ ᱟᱠᱟᱫᱼᱟ, ᱚᱱᱟ ᱯᱨᱩᱯᱷ ᱠᱟᱛᱮ ᱟᱹᱜᱩᱭ ᱯᱮ᱾ ᱟᱯᱮ ᱞᱮᱠᱟᱱ ᱠᱚᱠᱞᱚ ᱜᱮ ᱛᱮᱦᱮᱧ ᱚᱞᱪᱤᱠᱤ ᱠᱚ ᱵᱤᱨᱳᱫᱷᱮᱜᱼᱟ ᱟᱨ ᱱᱚᱣᱟ ᱨᱮᱱᱟᱜ ᱪᱮᱫ ᱦᱚᱸ ᱵᱟᱝ ᱠᱚ ᱵᱩᱡᱽ ᱫᱟᱲᱮᱭᱟᱜ ᱠᱟᱱᱟ, ᱚᱠᱟ ᱫᱚ ᱥᱚᱨᱮᱥ, ᱚᱠᱟ ᱫᱚ ᱵᱟᱝ᱾ ᱟᱯᱮ ᱫᱚ ᱛᱮᱦᱮᱧ ᱱᱩᱠᱩ ᱚᱞᱪᱤᱠᱤ ᱵᱤᱨᱳᱫᱷᱤ ᱠᱚᱫᱚ ᱱᱩᱠᱩ ᱠᱚ ᱚᱞᱪᱤᱠᱤ ᱨᱮ ᱛᱨᱩᱴᱤ ᱞᱟᱹᱭ ᱠᱟᱛᱮ ᱛᱮᱦᱮᱧ ᱚᱞᱪᱤᱠᱤ ᱜᱮ ᱦᱟᱱᱟ ᱱᱚᱣᱟ ᱫᱩᱥᱟᱹᱣ ᱠᱟᱛᱮ ᱚᱱᱟ ᱛᱮᱜᱮ ᱛᱮᱦᱮᱧ ᱚᱞᱪᱤᱠᱤ ᱛᱮ ᱟᱠᱚ ᱤᱡ ᱵᱟᱝ ᱚᱞᱚᱜ ᱛᱟᱠᱚᱣᱟ, ᱫᱟᱜ ᱵᱟᱝ ᱚᱞᱚᱜ ᱛᱟᱠᱚᱣᱟ, ᱦᱚᱸᱜᱼᱚ ᱱᱚᱝᱠᱟᱱ ᱮᱠᱡᱟᱢᱯᱚᱞ ᱠᱚ ᱮᱢᱟ, ᱦᱚᱸᱜᱼᱚ ᱱᱚᱝᱠᱟ ᱛᱨᱩᱴᱤ ᱠᱚ ᱯᱟᱸᱡᱟᱭᱟ᱾ ᱟᱨ ᱞᱚᱡᱤᱠ ᱨᱮ ᱠᱟᱛᱷᱟ ᱵᱟᱠᱚ ᱞᱟᱹᱭᱟ, ᱡᱟᱦᱟᱸ ᱨᱮ ᱟᱠᱚ ᱪᱮᱞᱮᱧᱡᱽ ᱞᱟᱹᱜᱤᱫ ᱦᱚᱦᱚ ᱟᱠᱚᱣᱟ ᱡᱮ ᱵᱟᱝᱟ ᱦᱤᱡᱩᱜ ᱯᱮ ᱫᱮᱞᱟ, ᱚᱠᱟᱨᱮ ᱚᱵᱤᱜᱽᱜᱟᱱᱤᱠ ᱜᱮᱭᱟ, ᱚᱠᱟᱨᱮ ᱪᱮᱫ, ᱫᱮᱞᱟ ᱯᱨᱩᱯᱷ ᱮᱢ ᱯᱮ, ᱚᱱᱛᱮ ᱫᱚ ᱵᱟᱠᱚ ᱦᱤᱡᱩᱜᱼᱟ, ᱚᱱᱛᱮ ᱫᱚ ᱪᱩᱲᱤ ᱦᱚᱨᱚᱜ ᱠᱟᱛᱮ ᱚᱲᱟᱜ ᱨᱮᱠᱚ ᱵᱚᱞᱚ ᱵᱟᱭ ᱠᱚᱜᱼᱟ᱾ ᱟᱨ ᱱᱚᱛᱮ ᱫᱚᱠᱚ ᱛᱟᱭᱚᱢ ᱛᱮ ᱩᱱᱠᱩ ᱪᱩᱴᱩ ᱞᱮᱠᱟ ᱚᱰᱚᱠᱚᱜ ᱛᱮᱠᱚ ᱟᱨ ᱦᱟᱱᱟ ᱱᱚᱣᱟ ᱠᱚ ᱵᱷᱩᱜ ᱵᱟᱲᱟᱭᱟ᱾ ᱩᱱ ᱠᱷᱚᱱ ᱜᱮ 32 ᱥᱟᱞ ᱞᱟᱦᱟ ᱨᱮᱭᱟᱜ ᱚᱞᱪᱤᱠᱤ ᱠᱤᱛᱟᱹᱵ ᱤᱧ ᱴᱷᱮᱱ ᱢᱮᱱᱟᱜᱼᱟ᱾ ᱟᱨ ᱯᱟᱲᱦᱟᱣ ᱯᱟᱲᱦᱟᱣ ᱛᱮ ᱱᱚᱣᱟ ᱨᱮ ᱟᱭᱢᱟ ᱛᱨᱩᱴᱤᱧ ᱧᱟᱢ ᱠᱮᱫᱟ᱾ ᱛᱨᱩᱴᱤ ᱫᱚ ᱱᱚᱝᱠᱟ ᱞᱮᱠᱟ ᱠᱟᱱᱟ, ᱡᱟᱦᱟᱸ ᱚᱞᱪᱤᱠᱤ ᱞᱤᱯᱤ ᱨᱮ 30 ᱜᱚᱴᱮᱱ ᱵᱚᱨᱱᱚᱢᱟᱞᱟ ᱢᱮᱱᱟᱜᱼᱟ, ᱱᱚᱣᱟ ᱨᱮ 16ᱴᱤ ᱵᱤᱞᱠᱩᱞ ᱜᱟᱞᱟᱛ ᱜᱮᱭᱟ᱾ ᱢᱚᱛᱞᱚᱵ 30 ᱜᱚᱴᱮᱡ ᱢᱮᱱᱟᱜ ᱟᱠᱟᱫᱟ, ᱚᱱᱟᱨᱮ 16ᱴᱤ ᱫᱚ ᱦᱮᱸ, ᱜᱟᱞᱟᱛ ᱜᱮᱭᱟ᱾ 16ᱴᱤ ᱜᱟᱞᱟᱛ ᱜᱮᱭᱟ᱾ ᱱᱚᱝᱠᱟ ᱞᱮᱠᱟ ᱨᱮ ᱜᱮᱞᱚᱛᱟ, ᱚᱱᱟ ᱡᱤᱱᱤᱥ ᱜᱮ ᱦᱟᱱᱛᱮ ᱠᱷᱚᱱ ᱱᱟᱛᱮ ᱟᱠᱟᱱᱟ᱾ ᱦᱮᱸ᱾ ᱴᱷᱤᱠ ᱜᱮᱭᱟ? ᱚᱠᱟ ᱩᱞᱴᱟᱹᱣ ᱟᱠᱟᱱᱟ, ᱥᱤᱫᱷᱟᱹᱣ ᱟᱠᱟᱱᱟ, ᱪᱮᱛᱟᱱ᱾ ᱟᱸᱡᱚᱢ ᱠᱮᱫ ᱜᱮᱭᱟ ᱯᱮ ᱪᱮᱫ ᱮ ᱞᱟᱹᱞᱟᱹᱭ ᱠᱟᱱᱟ᱾ ᱟᱡ ᱮ ᱞᱟᱹᱞᱟᱹᱭ ᱠᱟᱱᱟ ᱡᱮ ᱚᱞᱪᱤᱠᱤ 32 ᱥᱟᱞ ᱢᱟᱲᱟᱝ ᱠᱷᱚᱱᱟᱜ ᱟᱡ ᱮ ᱥᱴᱟᱰᱤᱭᱮᱫᱼᱟ ᱥᱮ ᱯᱟᱲᱦᱟᱣ ᱟᱠᱟᱫ, ᱟᱡ ᱴᱷᱮᱱ ᱯᱩᱛᱷᱤ ᱢᱮᱱᱟᱜᱼᱟ᱾ ᱟᱫᱚ ᱛᱮᱦᱮᱧ 100 ᱥᱮᱨᱢᱟ ᱯᱩᱨᱟᱹᱣᱮᱱᱟ ᱚᱞᱪᱤᱠᱤ, ᱟᱫᱚ 32 ᱥᱟᱞ ᱠᱷᱚᱱᱟᱜ ᱮ ᱥᱴᱟᱰᱤᱭᱮᱫ ᱨᱮᱦᱚᱸ ᱥᱮ ᱚᱞᱪᱤᱠᱤ ᱯᱟᱲᱦᱟᱜ ᱠᱟᱱ ᱨᱮᱦᱚᱸᱭ, ᱟᱫᱚ 100 ᱥᱟᱞ ᱛᱮᱦᱮᱧ ᱚᱞᱪᱤᱠᱤ ᱯᱩᱨᱟᱹᱣᱮᱱᱟ, ᱟᱫᱚ ᱛᱮᱦᱮᱧ ᱮ ᱵᱟᱲᱟᱭ ᱧᱟᱢ ᱠᱮᱜᱼᱟ ᱡᱮ ᱚᱞᱪᱤᱠᱤ ᱨᱮ ᱛᱨᱩᱴᱤ ᱢᱮᱱᱟᱜᱼᱟ, ᱟᱭᱢᱟ ᱟᱭᱢᱟᱭ ᱞᱟᱹᱭ ᱠᱮᱜᱼᱟ, ᱡᱟᱦᱟᱸ ᱫᱚ ᱢᱮᱱᱮᱫᱼᱟ, 30 ᱵᱚᱨᱱᱚᱢᱟᱞᱟ ᱢᱮᱱᱟᱜᱼᱟ, ᱚᱱᱟᱨᱮ 16 ᱜᱚᱴᱟᱝ ᱫᱚ ᱚᱱᱟ ᱫᱚ ᱜᱟᱞᱟᱛ ᱜᱮᱭᱟ ᱥᱮ ᱛᱨᱩᱴᱤ ᱢᱮᱱᱟᱜᱼᱟ᱾ ᱟᱫᱚ ᱦᱚᱸᱜᱼᱚ ᱱᱚᱝᱠᱟᱱ ᱠᱚᱠᱞᱚ ᱢᱟᱥᱴᱟᱨ ᱜᱮ ᱜᱤᱫᱽᱨᱟᱹ ᱠᱚ ᱯᱟᱲᱦᱟᱣᱮᱫ ᱠᱚᱣᱟ ᱩᱞᱴᱟᱹ ᱯᱟᱞᱴᱟ, ᱚᱱᱟᱛᱮ ᱛᱮᱦᱮᱧ ᱦᱚᱸᱜᱼᱚ ᱱᱚᱣᱟ ᱟᱵᱚᱣᱟᱜ ᱥᱚᱢᱟᱡᱽ ᱨᱮ ᱦᱚᱸᱜᱼᱚ ᱱᱚᱝᱠᱟᱱ ᱫᱚᱥᱟ᱾ ᱛᱮᱦᱮᱧ 32 ᱥᱟᱞ ᱥᱴᱟᱰᱤ ᱯᱚᱨᱮ ᱟᱡ ᱛᱮᱦᱮᱧ ᱵᱤᱨᱳᱫᱷ ᱮ ᱚᱰᱚᱠ ᱟᱠᱟᱱᱟ, ᱥᱮ 100 ᱥᱟᱞ ᱚᱞᱪᱤᱠᱤ ᱯᱩᱨᱟᱹᱣ ᱮᱱᱟ, ᱵᱤᱨᱳᱫᱷ ᱮ ᱚᱰᱚᱠ ᱟᱠᱟᱱᱟ ᱡᱮ ᱚᱞᱪᱤᱠᱤ ᱨᱮ ᱛᱨᱩᱴᱤ ᱢᱮᱱᱟᱜᱼᱟ, ᱚᱱᱟ ᱫᱚ ᱵᱟᱭ ᱥᱟᱹᱦᱤᱭᱟ᱾ ᱟᱯᱮ ᱫᱚ ᱛᱨᱩᱴᱤ ᱛᱨᱩᱴᱤ ᱢᱮᱱ ᱠᱟᱛᱮ ᱜᱮ ᱟᱯᱮ ᱫᱚ ᱫᱩᱥᱟᱹᱣ ᱯᱮ ᱚᱞᱪᱤᱠᱤ, ᱟᱨ ᱛᱮᱦᱮᱧ ᱜᱚᱴᱟ ᱚᱞ ᱤᱱᱰᱤᱭᱟ ᱥᱮ ᱤᱱᱴᱟᱨᱱᱮᱥᱱᱟᱞ ᱦᱟᱹᱨᱤᱡ ᱛᱮᱦᱮᱧ ᱚᱞᱪᱤᱠᱤ ᱪᱚᱨᱪᱟ ᱪᱟᱞᱟᱜ ᱠᱟᱱᱟ, ᱥᱮ ᱜᱚᱴᱟ ᱫᱩᱱᱤᱭᱟᱹ ᱯᱟᱥᱱᱟᱣ ᱮᱱᱟ, ᱟᱨ ᱛᱮᱦᱮᱧ ᱟᱭᱢᱟ ᱟᱭᱢᱟ ᱦᱚᱲ ᱚᱞᱪᱤᱠᱤ ᱛᱮᱠᱚ ᱚᱞᱚᱜ ᱯᱟᱲᱦᱟᱜ ᱠᱟᱱᱟ᱾ ᱟᱯᱮ ᱫᱚ ᱵᱷᱩᱜ ᱨᱮᱜᱮ ᱛᱟᱦᱮᱱ ᱯᱮ᱾ ᱥᱟᱢᱟᱝ ᱥᱮᱫ ᱠᱷᱚᱱ ᱫᱚ ᱠᱚᱲᱟᱢ ᱢᱮᱛᱟᱭᱟ᱾ ᱟᱨ ᱛᱟᱭᱚᱢ ᱥᱮᱫ ᱠᱷᱚᱱ ᱫᱚ ᱠᱩᱲᱤᱢ ᱢᱮᱛᱟᱭᱟ᱾ ᱴᱷᱤᱠ ᱜᱮᱭᱟ? ᱚᱞᱪᱤᱠᱤ ᱨᱮᱦᱚᱸ ᱚᱱᱠᱟ ᱜᱮ ᱦᱮᱱᱟᱜᱼᱟ᱾ ᱟᱨ ᱧᱮᱞ ᱠᱮᱫ ᱜᱮᱭᱟ ᱯᱮ ᱱᱚᱣᱟ ᱵᱷᱤᱰᱤᱭᱳ ᱠᱞᱤᱯ ᱨᱮ ᱱᱩᱭ ᱢᱟᱦᱟᱥᱚᱭ ᱪᱮᱫ ᱮ ᱢᱮᱢᱮᱱ ᱠᱟᱱᱟ, ᱨᱟᱢ ᱢᱳᱦᱚᱱ ᱢᱩᱨᱢᱩ ᱢᱟᱦᱟᱥᱚᱭ ᱞᱟᱹᱭᱚᱜᱚᱜ ᱠᱟᱱᱟ, ᱢᱮᱱᱮᱫᱼᱟᱭ ᱚᱞᱪᱤᱠᱤ ᱫᱚ ᱱᱚᱝᱠᱟ ᱧᱮᱞᱚᱜᱼᱟ, ᱥᱟᱢᱟᱝ ᱠᱷᱚᱱ ᱫᱚ ᱠᱚᱲᱟ ᱞᱮᱠᱟ ᱧᱮᱞᱚᱜᱼᱟ ᱟᱨ ᱛᱟᱭᱚᱢ ᱠᱷᱚᱱ ᱫᱚ ᱠᱩᱲᱤ ᱞᱮᱠᱟ ᱧᱮᱞᱚᱜᱼᱟ᱾ ᱦᱚᱸᱜᱼᱚ ᱱᱚᱝᱠᱟᱱ ᱦᱚᱲ ᱜᱮ ᱠᱚᱲᱟ ᱠᱩᱲᱤ ᱨᱮᱱᱟᱜ ᱰᱤᱯᱷᱟᱨᱮᱱᱴ ᱵᱟᱠᱚ ᱵᱩᱡᱷᱟᱹᱣ ᱛᱮ ᱦᱤᱡᱲᱟᱹ ᱥᱟᱝ ᱠᱚ ᱵᱟᱯᱞᱟᱜᱼᱟ᱾ ᱟᱨᱤᱧ ᱢᱚᱱᱮᱭᱮᱫᱼᱟ ᱩᱱᱤ ᱢᱟᱦᱟᱥᱚᱭ ᱫᱚ ᱯᱟᱞᱮ ᱦᱤᱡᱲᱟᱹ ᱥᱟᱝ ᱜᱮ ᱵᱟᱯᱞᱟ ᱟᱠᱟᱱᱟ, ᱚᱱᱟ ᱠᱷᱟᱹᱛᱤᱨ ᱛᱮ ᱱᱚᱝᱠᱟᱱ ᱠᱟᱛᱷᱟᱭ ᱢᱮᱱ ᱫᱟᱲᱮᱭᱟᱜ ᱠᱟᱱᱟ᱾ ᱟᱢ ᱫᱚ ᱨᱚᱢᱚᱱ ᱟᱜ ᱮᱢ ᱪᱟᱴᱚᱜ ᱯᱟᱹᱨᱠᱟᱹᱣ ᱟᱠᱟᱱ ᱫᱚ, ᱢᱤᱥᱚᱱᱟᱨᱤ ᱠᱚ ᱪᱟᱢᱪᱟ ᱫᱚ, ᱟᱯᱮ ᱫᱚ ᱚᱱᱠᱟ ᱜᱮᱯᱮ ᱧᱮᱞᱟ ᱚᱞᱪᱤᱠᱤ ᱫᱚ᱾ ᱪᱮᱫᱟᱜ ᱨᱳᱢᱟᱱ ᱥᱠᱨᱤᱯᱴ ᱨᱮᱫᱚ ᱚᱱᱟ ᱫᱚ ᱜᱟᱞᱟᱛ ᱵᱟᱹᱱᱩᱜᱼᱟ? CH ᱛᱮ ᱪᱤᱠᱟᱹᱛᱮ ᱪᱚᱢ ᱦᱩᱭ ᱦᱚᱪᱚᱭᱮᱫᱼᱟ? ᱦᱮᱸ, H ᱮᱢ ᱞᱟᱹᱭᱮᱫᱼᱟ, ᱚᱱᱟ ᱫᱚ ᱦᱚ ᱪᱮᱫ ᱞᱮᱠᱟᱨᱮ ᱦᱩᱭᱩᱜ ᱠᱟᱱ ᱛᱟᱢᱟ? W ᱮᱢ ᱞᱟᱹᱭᱮᱫᱼᱟ, ᱚᱱᱟ ᱫᱚ ᱳ ᱪᱮᱫ ᱞᱮᱠᱟᱛᱮᱢ ᱚᱞᱮᱫᱼᱟ? ᱠᱟᱛᱷᱟ ᱯᱮ ᱨᱚᱲ ᱦᱚᱪᱚᱜ ᱠᱟᱱᱟ᱾ ᱦᱚᱲ ᱫᱚ ᱵᱟᱝ ᱠᱚ ᱵᱟᱲᱟᱭᱟ ᱥᱮ ᱪᱮᱫ? ᱡᱚᱵᱚᱨ ᱡᱚᱥᱛᱤ ᱚᱱᱟ ᱥᱟᱭᱠᱳᱞᱚᱡᱤᱢ ᱚᱞᱮᱫ ᱠᱷᱟᱱ ᱫᱚ ᱪᱮᱫ ᱞᱮᱠᱟᱨᱮ PY ᱨᱮ ᱪᱮᱫ ᱞᱮᱠᱟ ᱚᱱᱟ ᱤᱭᱟᱹ ᱫᱚ ᱦᱩᱭᱩᱜ ᱠᱟᱱᱟ? ᱩᱞᱴᱟᱹ ᱩᱞᱴᱟᱹ ᱠᱟᱛᱷᱟ ᱯᱮ ᱨᱚᱲᱮᱫᱼᱟ᱾ ᱚᱞᱪᱤᱠᱤ ᱵᱟᱯᱮ ᱪᱮᱫᱚᱜᱼᱟ ᱟᱨ ᱯᱮ ᱢᱮᱢᱮᱱ ᱠᱟᱱᱟ ᱡᱮ ᱚᱞᱪᱤᱠᱤ ᱨᱮ ᱛᱨᱩᱴᱤ ᱢᱮᱱᱟᱜᱼᱟ᱾ ᱟᱯᱮ ᱴᱷᱮᱱ ᱜᱮ ᱛᱨᱩᱴᱤ ᱢᱮᱱᱟᱜᱼᱟ, ᱚᱞᱪᱤᱠᱤ ᱨᱮᱫᱚ ᱛᱨᱩᱴᱤ ᱵᱟᱹᱱᱩᱜᱼᱟ᱾ ᱵᱟᱦᱟᱱᱟ ᱵᱟᱲᱟᱭᱮᱫᱼᱟ ᱯᱮ, ᱟᱯᱮᱭᱟᱜ ᱵᱟᱦᱟᱱᱟ ᱫᱚ ᱵᱟᱝ ᱪᱟᱞᱟᱜᱼᱟ᱾ ᱚᱞᱪᱤᱠᱤ ᱞᱟᱹᱜᱩᱜ ᱜᱮᱭᱟ, ᱦᱚᱲ ᱠᱚ ᱯᱟᱲᱦᱟᱜ ᱠᱟᱱᱟ, ᱛᱮᱦᱮᱧ ᱜᱚᱴᱟ ᱫᱩᱱᱤᱭᱟᱹ ᱨᱮ ᱚᱞᱪᱤᱠᱤ ᱛᱮᱠᱚ ᱰᱤᱜᱽᱨᱤᱭᱮᱫᱼᱟ, ᱯᱟᱲᱦᱟᱜ ᱠᱟᱱᱟ᱾ ᱱᱤᱛᱚᱜ ᱨᱳᱢᱟᱱ ᱨᱮ ᱧᱮᱞ ᱞᱮᱠᱷᱟᱱ ᱡᱟᱦᱟᱸ, ᱛᱚ ᱪᱷᱚ ᱦᱚᱸ ᱱᱚ ᱞᱮᱠᱟ ᱧᱮᱞᱚᱜᱼᱟ ᱟᱨ ᱱᱚ ᱦᱚᱸ ᱪᱷᱚ ᱞᱮᱠᱟ ᱧᱮᱞᱚᱜᱼᱟ᱾ W ᱦᱚᱸ W ᱞᱮᱠᱟ ᱧᱮᱞᱚᱜᱼᱟ, M ᱦᱚᱸ W ᱞᱮᱠᱟ ᱧᱮᱞᱚᱜᱼᱟ᱾ ᱛᱚ ᱱᱚᱣᱟ ᱨᱮ ᱪᱮᱫ ᱮᱢ ᱢᱮᱱ ᱦᱚᱪᱚᱭᱮᱫᱟ ᱵᱚᱞᱮ, ᱥᱮ ᱪᱮᱫ ᱞᱮᱠᱟ ᱱᱚᱣᱟ ᱨᱮᱱᱟᱜ? ᱧᱮᱞ ᱢᱮ, ᱟᱹᱰᱤ ᱦᱟᱦᱟᱲᱟ ᱟᱨ ᱟᱹᱰᱤ ᱞᱟᱸᱫᱟ ᱠᱟᱛᱷᱟ᱾ ᱨᱳᱢᱟᱱ ᱫᱚ ᱨᱳᱢᱟᱱ ᱠᱟᱱᱟ, ᱚᱱᱟ ᱵᱤᱫᱮᱥ ᱨᱮᱭᱟᱜ ᱠᱟᱱᱟ᱾ ᱟᱪᱪᱷᱟ᱾ ᱴᱷᱤᱠ ᱜᱮᱭᱟ, ᱚᱱᱟ ᱵᱤᱫᱮᱥ ᱨᱮᱭᱟᱜ ᱫᱚ ᱵᱟᱵᱚᱱ ᱧᱮᱞᱟ, ᱟᱵᱚᱣᱟᱜ ᱵᱚᱱ ᱧᱮᱞᱟ᱾ ᱵᱤᱫᱮᱥ ᱨᱮᱭᱟᱜ ᱫᱚ ᱪᱮᱫ ᱮᱢ ᱧᱮᱞᱟ? ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱡᱚᱠᱷᱚᱱᱮ ᱠᱩᱞᱤ ᱠᱮᱫᱮᱭᱟ ᱡᱮ ᱵᱟᱝᱟ, ᱨᱳᱢᱟᱱ ᱨᱮ ᱡᱟᱦᱟᱸ 6 ᱠᱟᱱᱟ ᱚᱱᱟ ᱫᱚ 9 ᱞᱮᱠᱟ ᱧᱮᱞᱚᱜ ᱠᱟᱱᱟ, ᱥᱚᱢᱟᱱ ᱜᱮ ᱧᱮᱞᱚᱜ ᱠᱟᱱᱟ, ᱟᱨ M ᱫᱚ W ᱞᱮᱠᱟ ᱧᱮᱞᱚᱜ ᱠᱟᱱᱟ, ᱚᱱᱟ ᱨᱮ ᱪᱮᱫ ᱛᱮᱞᱟᱭ ᱮᱢ ᱠᱮᱜᱼᱟ? ᱚᱱᱟ ᱨᱮ ᱢᱮᱱᱮᱜᱼᱟ ᱡᱮ ᱵᱟᱝᱟ, ᱨᱳᱢᱟᱱ ᱫᱚ ᱨᱳᱢᱟᱱ ᱠᱟᱱᱟ ᱟᱨ ᱱᱚᱣᱟ ᱫᱚ ᱵᱤᱫᱮᱥ ᱨᱮᱱᱟᱜ ᱠᱟᱱᱟ, ᱱᱚᱣᱟ ᱥᱟᱝ ᱫᱚ ᱟᱵᱚ ᱫᱚ ᱚᱞᱪᱤᱠᱤ ᱫᱚ ᱵᱟᱵᱚᱱ ᱛᱩᱞᱟᱹ ᱡᱚᱠᱷᱟᱭᱟ ᱥᱮ ᱚᱱᱟ ᱥᱟᱝ ᱫᱚ ᱵᱟᱵᱚᱱ ᱠᱟᱛᱷᱟᱜᱼᱟ᱾ ᱦᱳᱭ, ᱱᱤᱛᱚᱜ ᱫᱚ ᱚᱠᱟ ᱨᱮᱢ ᱦᱮᱡ ᱮᱱᱟ ᱥᱮ? ᱡᱚᱠᱷᱚᱱ ᱨᱳᱢᱟᱱ ᱨᱮᱱᱟᱜ ᱠᱟᱛᱷᱟ ᱦᱮᱡ ᱮᱱᱟ, ᱮᱱᱠᱷᱟᱱ ᱫᱚᱢ ᱞᱟᱹᱭ ᱠᱮᱜᱼᱟ, "ᱵᱟᱝ, ᱱᱚᱣᱟ ᱫᱚ ᱨᱳᱢᱟᱱ, ᱨᱳᱢᱟᱱ ᱠᱟᱱᱟ᱾" ᱚᱱᱠᱟ ᱜᱮ ᱚᱞᱪᱤᱠᱤ ᱦᱚᱸ ᱚᱞᱪᱤᱠᱤ ᱠᱟᱱᱟ᱾ ᱚᱞᱪᱤᱠᱤ ᱥᱟᱝ ᱫᱚ ᱮᱴᱟᱜ ᱪᱤᱠᱤ ᱫᱚ ᱟᱞᱚᱢ ᱠᱚᱢᱯᱮᱭᱟᱨᱟ, ᱫᱮᱵᱽᱱᱟᱜᱚᱨᱤ ᱥᱟᱝ ᱦᱚᱸ ᱟᱞᱚᱢ ᱠᱚᱢᱯᱮᱭᱟᱨᱟ ᱥᱮ ᱨᱳᱢᱟᱱ ᱥᱟᱝ ᱦᱚᱸ ᱟᱞᱚᱢ ᱠᱚᱢᱯᱮᱭᱟᱨᱟ᱾ ᱟᱨ ᱚᱞᱪᱤᱠᱤ ᱫᱚ ᱡᱟᱦᱟᱸ ᱛᱤᱱᱟᱹᱜ ᱣᱟᱨᱞᱰ ᱨᱮᱱᱟᱜ ᱥᱠᱨᱤᱯᱴ ᱢᱮᱱᱟᱜᱼᱟ, ᱚᱱᱟ ᱠᱷᱚᱱᱟᱜ ᱡᱷᱚᱛᱚ ᱠᱷᱚᱱᱟᱜ ᱥᱚᱨᱮᱥᱟ᱾ ᱵᱩᱡᱷᱟᱹᱣ ᱠᱮᱜᱼᱟᱢ? ᱟᱨ ᱚᱱᱟ ᱛᱮᱦᱮᱧ ᱟᱯᱮ ᱯᱮ ᱢᱮᱱᱮᱜᱼᱟ ᱥᱮ ᱨᱳᱢᱟᱱ ᱫᱚ ᱨᱳᱢᱟᱱ ᱨᱮᱱᱟᱜ ᱠᱟᱱᱟ ᱥᱮ ᱱᱚᱣᱟ ᱫᱚ ᱵᱤᱫᱮᱥ ᱨᱮᱱᱟᱜ ᱠᱟᱱᱟ, ᱵᱤᱫᱮᱥ ᱨᱮᱱᱟᱜ ᱫᱚ ᱵᱟᱵᱚ ᱪᱚᱨᱪᱟᱭᱟ᱾ ᱟᱯᱮ ᱫᱚ ᱵᱤᱫᱮᱥ ᱨᱮᱱᱟᱜ ᱜᱮᱯᱮ ᱪᱟᱴᱚᱜ ᱯᱟᱹᱨᱠᱟᱹᱣ ᱟᱠᱟᱱᱟ ᱟᱨ ᱵᱤᱫᱮᱥ ᱨᱮᱱ ᱥᱮᱛᱟ ᱠᱟᱱᱟ ᱯᱮ, ᱚᱱᱟᱛᱮ ᱵᱤᱫᱮᱥ ᱨᱮᱱᱟᱜ ᱜᱮᱯᱮ ᱠᱟᱛᱷᱟᱭᱟ᱾ ᱡᱟᱦᱟᱸ ᱚᱞᱪᱤᱠᱤ ᱞᱟᱹᱭ ᱞᱮᱠᱷᱟᱱ ᱟᱯᱮ ᱫᱚ ᱡᱚᱞᱟ ᱯᱮ ᱵᱩᱡᱷᱟᱹᱣᱮᱜᱼᱟ ᱟᱨ ᱚᱞᱪᱤᱠᱤ ᱨᱮ ᱴᱩᱨᱴᱤ ᱴᱩᱨᱴᱤ ᱫᱤᱱ ᱜᱮ ᱢᱮᱱ ᱟᱠᱟ ᱢᱮᱱᱟᱜ ᱯᱮᱭᱟ᱾ ᱟᱨ ᱡᱚᱠᱷᱚᱱ ᱪᱮᱞᱮᱧᱡᱽ ᱨᱮ ᱦᱚᱦᱚ ᱟᱯᱮ, ᱩᱱ ᱫᱚ ᱵᱟᱯᱮ ᱦᱤᱡᱩᱜᱼᱟ᱾ ᱜᱚᱴᱟ ᱫᱩᱱᱤᱭᱟᱹ ᱪᱮᱞᱮᱧᱡᱽ ᱠᱚ ᱫᱚᱦᱚᱣᱟᱜ ᱯᱮᱭᱟ, ᱩᱲᱤᱥᱥᱟ ᱠᱚᱨᱮ ᱠᱚ ᱫᱚᱦᱚᱣᱟᱜ ᱯᱮᱭᱟ, ᱜᱚᱴᱟ ᱠᱚ ᱮᱢᱟᱜ ᱯᱮᱭᱟ ᱞᱟᱠᱷ ᱞᱟᱠᱷ ᱴᱟᱠᱟ ᱫᱮ, ᱦᱤᱡᱩᱜ ᱯᱮ ᱫᱮᱞᱟ, ᱯᱨᱩᱯᱷ ᱯᱮ ᱡᱮ ᱚᱠᱟᱨᱮ ᱴᱩᱨᱴᱤ ᱢᱮᱱᱟᱜᱼᱟ, ᱚᱱᱟ ᱨᱮᱫᱚ ᱵᱟᱯᱮ ᱦᱤᱡᱩᱜ ᱠᱟᱱᱟ᱾ ᱟᱯᱮ ᱫᱚ ᱢᱟᱹᱭᱡᱟᱹ ᱞᱮᱠᱟ ᱵᱷᱩᱜ ᱵᱟᱲᱟᱭ ᱯᱮ, ᱩᱱᱠᱩ ᱦᱤᱡᱲᱟᱹ ᱞᱮᱠᱟ ᱛᱟᱭᱚᱢ ᱛᱟᱭᱚᱢ ᱛᱮᱯᱮ ᱵᱷᱩᱜ ᱵᱟᱲᱟᱭᱟ, ᱚᱠᱟ ᱠᱷᱚᱱ ᱪᱚᱯᱮ ᱫᱚᱱ ᱚᱰᱚᱠᱚᱜᱼᱟ ᱩᱱᱠᱩ ᱪᱩᱴᱤᱭᱟᱹ ᱞᱮᱠᱟ ᱟᱨ ᱠᱟᱛᱷᱟ ᱯᱮ ᱨᱚᱲᱟ᱾ ᱢᱟᱱᱮ ᱤᱧᱤᱧ ᱢᱚᱱᱮᱭᱟ ᱡᱮ ᱵᱟᱝᱟ ᱱᱩᱠᱩ ᱤᱫᱤ ᱠᱟᱛᱮ ᱵᱷᱤᱰᱤᱭᱳ ᱵᱟᱹᱧ ᱵᱮᱱᱟᱣᱟ, ᱢᱮᱱᱠᱷᱟᱱ ᱱᱩᱠᱩ ᱮᱜᱮᱨ ᱵᱟᱝ ᱠᱚ ᱡᱚᱢ ᱞᱮᱠᱷᱟᱱ ᱵᱟᱝ ᱠᱚ ᱛᱟᱦᱮᱸ ᱫᱟᱲᱮᱭᱟᱜᱼᱟ, ᱚᱱᱟ ᱞᱟᱹᱜᱤᱫ ᱜᱮ ᱯᱟᱞᱮ ᱠᱚ ᱦᱤᱡᱩᱜᱼᱟ᱾ ᱦᱮᱸ, ᱚᱱᱟᱛᱮ ᱚᱞᱪᱤᱠᱤ ᱴᱩᱨᱴᱤ ᱴᱩᱨᱴᱤ ᱢᱮᱱ ᱠᱟᱛᱮ ᱫᱤᱱ ᱜᱮ ᱤᱱᱴᱟᱨᱵᱷᱤᱭᱩ ᱮᱢᱚᱜ ᱠᱚ ᱦᱤᱡᱩᱜ ᱠᱟᱱᱟ᱾ ᱟᱫᱚ ᱱᱚᱜᱼᱚ ᱱᱚᱝᱠᱟᱱ ᱦᱚᱲ ᱫᱚ ᱪᱮᱫ ᱵᱚᱱ ᱢᱮᱛᱟ ᱠᱚᱣᱟ? ᱱᱩᱱᱟᱹᱜ ᱠᱚᱠᱞᱚ ᱦᱚᱲ ᱫᱚ ᱥᱟᱱᱛᱟᱞ ᱯᱚᱨᱜᱚᱱᱟ ᱨᱮᱜᱮ ᱪᱮᱫ ᱞᱮᱠᱟ ᱨᱮᱠᱚ ᱡᱟᱱᱟᱢ ᱮᱱᱟ? ᱡᱟᱦᱟᱸ ᱛᱤᱱᱟᱹᱜ ᱧᱮᱧᱮᱞᱤᱭᱟᱹ ᱠᱚ, ᱵᱚᱭᱦᱟ ᱢᱤᱥᱨᱟ ᱠᱚ, ᱟᱯᱮ ᱜᱮ ᱞᱟᱹᱭ ᱛᱟᱵᱚᱱ ᱯᱮ ᱢᱟ, ᱱᱚᱜᱼᱚ ᱱᱚᱝᱠᱟᱱ ᱚᱞᱪᱤᱠᱤ ᱵᱤᱨᱳᱫᱷᱤ ᱠᱚᱫᱚ ᱟᱫᱚ ᱪᱮᱫ ᱵᱚᱱ ᱪᱤᱠᱟᱹ ᱠᱚᱣᱟ, ᱪᱮᱫ ᱵᱚᱱ ᱢᱮᱛᱟ ᱠᱚᱣᱟ? ᱞᱟᱡᱟ ᱥᱚᱨᱚᱢ ᱵᱟᱹᱱᱩᱜ ᱛᱟᱠᱚᱣᱟ, ᱱᱚᱜᱼᱚ ᱱᱚᱝᱠᱟ ᱤᱱᱴᱟᱨᱵᱷᱤᱭᱩ ᱠᱚ ᱦᱤᱡᱩᱜᱼᱟ, ᱵᱟᱹᱲᱤᱡ ᱵᱟᱹᱲᱤᱡ ᱠᱟᱛᱷᱟ ᱠᱚ ᱨᱚᱲᱟ, ᱚᱞᱪᱤᱠᱤ ᱠᱷᱤᱞᱟᱯ ᱨᱮ ᱠᱟᱛᱷᱟ ᱠᱚ ᱨᱚᱲᱟ, ᱱᱚᱜᱼᱚ ᱱᱚᱝᱠᱟᱱ ᱤᱱᱴᱟᱨᱵᱷᱤᱭᱩ ᱠᱚ ᱮᱢᱟ᱾ ᱟᱫᱚ ᱱᱚᱝᱠᱟᱱ ᱦᱚᱲ ᱫᱚ ᱪᱮᱫ ᱮᱢ ᱢᱮᱛᱟ ᱠᱚᱣᱟ? ᱟᱯᱮ ᱜᱮ ᱞᱟᱹᱭ ᱛᱟᱵᱚᱱ ᱯᱮ ᱠᱚᱢᱮᱱᱴ ᱛᱟᱞᱟᱛᱮ᱾ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ ᱠᱟᱜ ᱛᱟᱵᱚᱱ ᱯᱮ, ᱟᱨ ᱡᱟᱦᱟᱸᱭ ᱯᱮ ᱱᱟᱣᱟ ᱜᱮ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱫᱚᱦᱲᱟ ᱛᱮ ᱥᱟᱱᱟᱢ ᱠᱚ ᱡᱚᱦᱟᱨ᱾